ᱥᱟᱱᱟᱢ ᱠᱚ ᱡᱚᱦᱟᱨ ᱜᱮ᱾ ᱤᱧ ᱜᱮ ᱟᱠᱟᱲ ᱵᱟᱦᱟ ᱯᱨᱚᱰᱟᱠᱥᱚᱱ ᱨᱤᱱᱤᱡ ᱚᱱᱟᱨ ᱟᱨ ᱵᱟᱝ ᱯᱨᱚᱯᱟᱭᱴᱚᱨ, ᱧᱩᱛᱩᱢ ᱛᱤᱧ ᱫᱟᱢᱳᱫᱚᱨ ᱢᱩᱨᱢᱩ᱾ ᱡᱟᱦᱟᱸ ᱟᱠᱟᱲ ᱵᱟᱦᱟ ᱯᱨᱚᱰᱟᱠᱥᱚᱱ ᱡᱟᱦᱟᱸ ᱢᱤᱫᱴᱮᱱ ᱠᱷᱩᱞᱟᱹᱣ ᱟᱠᱟᱫᱼᱟ, ᱡᱟᱦᱟᱸ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱡᱟᱦᱟᱸ ᱩᱱᱟᱹᱝ ᱨᱟᱹᱥᱠᱟᱹ, ᱠᱩᱥᱤ ᱨᱟᱹᱥᱠᱟᱹ ᱵᱟᱹᱧ ᱮᱢ ᱫᱟᱲᱮᱭᱟᱯᱮ ᱠᱟᱱ ᱨᱮᱦᱚᱸ, ᱚᱱᱛᱚᱛᱚ ᱥᱚᱡᱷᱮ ᱠᱟᱛᱷᱟᱧ ᱞᱟᱹᱭᱟ, ᱡᱟᱛᱨᱟ ᱠᱚᱲᱟ ᱠᱟᱱᱟ ᱵᱚᱱ, ᱡᱟᱛᱨᱟ ᱡᱟᱛᱨᱟ ᱫᱤᱱ ᱢᱟ ᱠᱷᱟᱸᱰᱟᱣᱮᱱ ᱛᱟᱵᱚᱱᱟ, ᱟᱹᱥᱩᱞ ᱨᱮᱱᱟᱜ ᱦᱚᱨ ᱰᱟᱦᱟᱨ ᱜᱮ ᱟᱨ ᱪᱮᱫ ᱦᱚᱸ ᱵᱟᱹᱱᱩᱜ ᱟᱱ ᱛᱟᱵᱚᱱᱟ᱾ ᱡᱟᱛᱨᱟ ᱞᱚᱠᱰᱟᱣᱩᱱ ᱮᱱᱟ, ᱚᱱᱟ ᱯᱚᱨᱮ ᱯᱚᱨᱮ ᱠᱷᱚᱱ ᱦᱚᱸ ᱵᱚᱦᱩᱛ ᱚᱥᱩᱵᱤᱫᱷᱟ᱾ ᱟᱪᱪᱷᱟ, ᱚᱲᱟᱜ ᱨᱮ ᱛᱟᱦᱮᱸ ᱠᱟᱛᱮ ᱡᱟᱦᱟᱸ ᱵᱟᱦᱨᱮ ᱫᱤᱥᱚᱢ ᱠᱟᱹᱢᱤ ᱦᱚᱸᱞᱤᱧ ᱪᱟᱞᱟᱣ ᱞᱮᱱ ᱜᱮᱭᱟ, ᱱᱟᱢᱟᱞ ᱠᱟᱹᱢᱤ ᱞᱤᱧ ᱪᱟᱞᱟᱣ ᱞᱮᱱᱟ, ᱚᱱᱛᱮ ᱠᱷᱚᱱ ᱫᱩ ᱯᱩᱭᱥᱟᱹ ᱞᱤᱧ ᱟᱹᱜᱩ ᱠᱮᱫ ᱜᱮᱭᱟ᱾ ᱛᱟᱨ ᱩᱛᱩ ᱥᱩᱱᱩᱢ ᱵᱩᱞᱩᱝ ᱚᱲᱟᱜ ᱠᱚᱨᱮ ᱦᱚᱸ ᱟᱹᱰᱤ ᱡᱳᱨ ᱮᱴᱠᱮᱴᱚᱬᱮ ᱦᱩᱭᱮᱱᱟ᱾ ᱟᱨ ᱡᱟᱛᱨᱟ ᱠᱚᱲᱟ ᱪᱮᱫ ᱞᱮᱠᱟ ᱵᱚᱱ ᱠᱩᱲᱦᱤᱭᱟ, ᱮᱨᱟ ᱪᱮᱫ ᱞᱮᱠᱟ ᱠᱚ ᱮᱜᱮᱨᱟ, ᱚᱱᱟ ᱠᱟᱛᱷᱟ ᱯᱟᱞᱮᱱ ᱡᱚᱛᱚ ᱜᱮᱵᱚᱱ ᱵᱟᱲᱟᱭᱟ᱾ ᱡᱟ ᱵᱷᱟᱹᱜᱤᱭᱮᱱᱟ, ᱟᱨᱦᱚᱸ ᱵᱟᱠᱚ ᱡᱟᱶᱟᱭ ᱵᱟᱹᱜᱤ ᱟᱠᱟᱫ ᱵᱚᱱᱟ, ᱵᱟᱦᱨᱮ ᱫᱤᱱ ᱜᱮᱵᱚᱱ ᱛᱟᱦᱮᱱᱟ᱾ ᱚᱸᱰᱮ ᱜᱤᱫᱽᱨᱟᱹ ᱯᱤᱫᱽᱨᱟᱹ ᱮᱨᱟ ᱩᱨᱩ ᱠᱟᱛᱷᱟ, ᱜᱷᱚᱨᱚ ᱥᱚᱝᱥᱟᱨ ᱠᱟᱛᱷᱟ ᱡᱟᱦᱟᱸ ᱠᱚ ᱦᱚᱨᱦᱚ ᱟᱠᱟᱫ ᱵᱚᱱ ᱜᱮᱭᱟ ᱠᱚ, ᱚᱱᱟ ᱜᱮ ᱟᱹᱰᱤ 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 ᱡᱟᱦᱟᱸ ᱤᱧ ᱵᱟᱹᱦᱩ ᱦᱚᱧ ᱡᱚᱦᱟᱨᱟᱭ ᱠᱟᱱᱟ᱾ ᱚᱱᱮ ᱚᱱᱠᱟ ᱠᱟᱛᱷᱟ᱾ ᱡᱟᱦᱟᱸ ᱟᱫᱚ ᱪᱟᱥ ᱠᱟᱹᱢᱤ ᱠᱚᱢᱟ ᱚᱱᱠᱟ ᱢᱟ ᱵᱟᱵᱚᱱ ᱵᱟᱲᱟᱭᱟ, ᱡᱟᱦᱟᱸ ᱪᱟᱥ ᱠᱟᱹᱢᱤ ᱞᱮᱠᱟ ᱛᱮᱵᱚᱱ ᱠᱩᱨᱩᱢᱩᱴᱩ ᱟᱠᱟᱫ, ᱡᱟᱦᱟᱸ ᱩᱛᱩ ᱥᱩᱱᱩᱢ ᱵᱩᱞᱩᱝ ᱞᱮᱠᱟᱛᱮ ᱟᱞᱚᱵᱚᱱ ᱮᱴᱠᱮᱴᱚᱬᱮᱜᱼᱟ᱾ ᱟᱫᱚ ᱱᱚᱰᱮ ᱠᱷᱚᱱ ᱠᱤᱪᱷᱩ ᱟᱹᱠᱷᱨᱤᱧ ᱠᱟᱛᱮ ᱨᱮᱦᱚᱸ ᱠᱤᱪᱷᱩ ᱩᱛᱩ ᱥᱩᱱᱩᱢ ᱵᱩᱞᱩᱝ ᱵᱚᱱ ᱠᱤᱨᱤᱧ ᱫᱟᱲᱮᱭᱟᱜ ᱢᱟ᱾ ᱩᱛᱩ ᱟᱨᱮ ᱯᱩᱨᱟᱹᱭ ᱟᱲᱟᱜ ᱠᱤ ᱠᱚᱸᱦᱰᱟ ᱟᱲᱟᱜ ᱠᱤ ᱡᱟᱦᱟᱱᱟᱜ ᱜᱮ ᱱᱚᱜᱼᱚ ᱱᱚᱝᱠᱟ᱾ ᱡᱟᱭᱦᱳᱠ, ᱚᱱᱟ ᱠᱟᱛᱷᱟ ᱠᱚᱜᱮ ᱢᱤᱫᱴᱟᱝ ᱢᱤᱱᱤ ᱜᱟᱨᱰᱮᱱ ᱵᱟᱝ ᱩᱛᱩ ᱵᱟᱲᱜᱮ ᱞᱤᱧ ᱵᱮᱱᱟᱣ ᱠᱟᱱᱟ, ᱫᱟᱠᱟ ᱚᱲᱟᱜ ᱞᱟᱜᱟᱫ ᱛᱮ᱾ ᱟᱞᱚᱵᱚᱱ ᱦᱟᱨᱠᱮᱛᱚᱜ ᱢᱟ, ᱚᱱᱟᱜᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱟᱫᱚ ᱱᱚᱣᱟ ᱟᱹᱛᱩ ᱴᱚᱞᱟ ᱯᱟᱲᱟ ᱠᱚᱨᱮ ᱦᱚᱸ ᱚᱱᱠᱟ ᱵᱟᱠᱚ ᱪᱟᱥᱵᱟᱥ, ᱤᱧ ᱦᱚᱲ ᱠᱚᱧ ᱧᱮᱞ ᱠᱚᱣᱟ, ᱵᱟᱝ ᱫᱚᱵᱚᱱ ᱠᱩᱲᱦᱤ ᱜᱮ, ᱵᱟᱝ ᱫᱚᱵᱚᱱ ᱪᱤᱠᱟᱹᱱ ᱜᱮ, ᱤᱧ ᱢᱟ ᱮᱠ ᱱᱚᱢᱵᱚᱨ ᱠᱩᱲᱦᱤ᱾ ᱛᱚ ᱮᱱᱛᱮ ᱠᱩᱲᱦᱤ ᱠᱟᱛᱮ ᱨᱮᱦᱚᱸ ᱠᱤᱪᱷᱩ ᱦᱚᱲ ᱠᱚᱧ ᱵᱟᱲᱟᱭ ᱦᱚᱪᱚᱭᱮᱫ ᱠᱚᱣᱟ, ᱡᱟᱭᱦᱳᱠ, ᱟᱹᱰᱤ ᱨᱟᱹᱥᱠᱟᱹᱧ ᱵᱩᱡᱷᱟᱹᱣᱟ ᱪᱮᱫᱟᱜ ᱥᱮᱧ ᱪᱟᱥ ᱟᱠᱟᱫᱼᱟ ᱥᱮ᱾ ᱟᱫᱚ ᱚᱱᱠᱟ ᱜᱮ ᱟᱨ ᱡᱚᱛᱚ ᱦᱚᱲ ᱠᱚ ᱪᱟᱥ ᱠᱷᱟᱱ ᱫᱚ ᱟᱹᱰᱤ ᱵᱚᱱ ᱩᱯᱠᱟᱹᱨᱚᱜᱼᱟ, ᱥᱟᱱᱟᱢ ᱠᱚ ᱡᱚᱢᱟᱜ, ᱩᱛᱩ ᱥᱩᱱᱩᱢ ᱵᱩᱞᱩᱝ ᱨᱮ ᱵᱟᱵᱚᱱ ᱮᱴᱠᱮᱴᱚᱬᱮᱜᱼᱟ᱾ ᱛᱚ ᱚᱱᱟ ᱠᱟᱛᱷᱟ ᱜᱮ ᱱᱟᱥᱮᱱᱟᱜ ᱤᱧ ᱞᱟᱹᱭ ᱧᱚᱜ ᱛᱟᱵᱚᱱᱟ᱾ ᱡᱟ ᱠᱮᱢᱮᱨᱟ ᱱᱚᱛᱮ ᱟᱹᱜᱩᱭ ᱵᱤᱱ᱾ ᱟᱪᱪᱷᱟ, ᱦᱮᱸ, ᱱᱚᱜᱼᱚ ᱱᱚᱣᱟ ᱫᱚ ᱱᱟᱦᱟᱜ ᱦᱩᱭᱩᱜ ᱠᱟᱱᱟ ᱠᱟᱹᱣᱨᱟᱹ ᱟᱲᱟᱜ ᱞᱤᱧ ᱪᱟᱥ ᱟᱠᱟᱫᱼᱟ᱾ ᱡᱟᱭᱦᱳᱠ, ᱤᱧ ᱵᱟᱹᱦᱩ ᱛᱤᱥ ᱫᱚ ᱠᱟᱹᱣᱨᱟᱹ ᱟᱲᱟᱜ ᱮ ᱠᱩᱥᱤᱭᱟᱜᱼᱟ᱾ ᱡᱟᱭᱦᱳᱠ, ᱠᱟᱹᱣᱨᱟᱹ ᱟᱲᱟᱜ ᱱᱤᱱᱟᱹᱜ ᱨᱮᱦᱚᱸ, ᱡᱟᱭᱦᱳᱠ, ᱢᱟᱱᱮ ᱥᱤᱫ ᱠᱟᱛᱮ, ᱪᱚᱸᱫᱟ, ᱤᱥᱤᱱ ᱵᱟᱥᱟᱝ ᱠᱟᱛᱮ, ᱡᱟᱭᱦᱳᱠ, ᱵᱟᱥᱠᱮ ᱫᱟᱠᱟ ᱥᱟᱞᱟᱜ ᱡᱚᱢ ᱟᱹᱰᱤ ᱵᱮᱥᱟ᱾ ᱟᱨ ᱱᱚᱰᱮ ᱫᱚ ᱱᱟᱦᱟᱜ ᱱᱚᱜᱼᱚᱭ ᱟᱹᱣᱨᱤ ᱦᱟᱨᱟᱜᱼᱟ᱾ ᱱᱚᱣᱟ ᱫᱚ ᱱᱟᱦᱟᱜ ᱠᱚ ᱢᱮᱱᱟ ᱠᱚ, ᱚᱱᱮ ᱠᱚ ᱜᱮᱫᱟ ᱠᱚ, ᱫᱟᱛᱨᱚᱢ ᱛᱮᱠᱚ ᱤᱨ ᱟᱠᱚ, ᱤᱨ ᱜᱟᱹᱱᱫᱷᱟᱹᱨᱤ ᱵᱟ ᱮᱦᱮᱨ ᱜᱟᱹᱱᱫᱷᱟᱹᱨᱤ ᱠᱟᱱᱟ ᱯᱟᱞᱮᱱᱚᱜ ᱱᱚᱣᱟ ᱜᱟᱹᱱᱫᱷᱟᱹᱨᱤ᱾ ᱡᱟᱭᱦᱳᱠ, ᱱᱚᱣᱟ ᱞᱤᱧ ᱪᱟᱥ ᱟᱠᱟᱫ, ᱱᱤᱱ ᱛᱤᱨᱤᱡ ᱟᱠᱟᱱᱟ᱾ ᱱᱟᱰᱮ ᱫᱚ ᱞᱮ ᱡᱚᱢ ᱦᱩᱭ ᱜᱚᱫ ᱠᱮᱜᱼᱟ ᱞᱮ, ᱵᱟᱨ ᱚᱲᱟᱜ ᱛᱮᱞᱮ ᱡᱚᱢ ᱦᱩᱭ ᱜᱚᱫ ᱠᱮᱜᱼᱟ, ᱵᱟᱨ ᱚᱲᱟᱜ ᱛᱮ᱾ ᱱᱟᱰᱮ ᱫᱷᱟᱹᱵᱤᱡ ᱫᱮᱠᱷᱟᱣ ᱵᱤᱱ, ᱵᱟᱨ ᱚᱲᱟᱜ ᱛᱮ᱾ ᱟᱨ ᱱᱟᱦᱟᱜ ᱱᱚᱣᱟ ᱫᱚ ᱟᱵᱚ ᱦᱩᱭᱩᱜ ᱠᱟᱱ ᱛᱟᱵᱚᱱᱟ ᱱᱚᱝᱠᱟ ᱵᱷᱩᱜᱟᱹᱜ ᱟᱲᱟᱜ ᱢᱮᱱᱛᱮ ᱵᱚᱱ ᱢᱮᱱᱟ᱾ ᱡᱟᱹᱥᱛᱤ ᱠᱚ ᱢᱮᱱᱟ ᱠᱚ, ᱠᱚᱲᱟ ᱠᱚ ᱢᱮᱱᱟ ᱵᱷᱩᱜᱟᱹᱜ ᱟᱲᱟᱜ᱾ ᱢᱟᱱᱮ ᱱᱚᱣᱟ ᱫᱚ ᱱᱟᱦᱟᱜ ᱤᱭᱟᱹ ᱟᱲᱟᱜ ᱠᱟᱱᱟ᱾ ᱪᱮᱫ ᱟᱲᱟᱜ ᱠᱚ ᱢᱮᱱᱟ? ᱠᱟᱹᱬᱫᱤ ᱟᱲᱟᱜ᱾ ᱠᱟᱹᱬᱫᱤ ᱟᱲᱟᱜ᱾ ᱠᱟᱹᱬᱫᱤ ᱟᱲᱟᱜ ᱠᱟᱱᱟ᱾ ᱟᱨ ᱱᱚᱣᱟ ᱫᱚ ᱱᱟᱜ ᱪᱮᱫ ᱠᱟᱱᱟ, ᱡᱟᱭᱦᱳᱠ ᱞᱤᱧ ᱨᱚᱦᱚᱭ ᱜᱤᱰᱤ ᱟᱠᱟᱫᱼᱟ᱾ ᱟᱨ ᱱᱚᱣᱟ ᱫᱚ ᱱᱟᱜ ᱜᱟᱹᱫᱷᱟᱹᱨᱤ ᱜᱮ, ᱚᱱᱟ ᱮᱦᱮᱨ ᱜᱟᱹᱫᱷᱟᱹᱨᱤ ᱚᱠᱟ ᱤᱨ ᱠᱟᱛᱮ ᱵᱚᱱ ᱡᱚᱢᱟ᱾ ᱡᱟᱭᱦᱳᱠ, ᱟᱹᱰᱤ ᱰᱤᱜᱚ ᱰᱚᱜᱚ ᱜᱮ ᱦᱟᱨᱟ ᱟᱠᱟᱱᱟ᱾ ᱛᱤᱱᱟᱹᱜ ᱦᱟᱨᱟ ᱛᱤᱱᱟᱹᱜ ᱰᱟᱺᱜᱩᱣᱟᱹ ᱠᱩᱲᱤ ᱦᱚᱸ ᱱᱚᱝᱠᱟ ᱫᱚ ᱵᱟᱠᱚ ᱧᱮᱞᱚᱜᱼᱟ, ᱚᱱᱠᱟ ᱪᱚᱨᱚᱠ ᱜᱮ ᱵᱩᱡᱷᱟᱹᱜ ᱠᱟᱱᱟ᱾ ᱛᱟᱨᱯᱚᱨ ᱚᱱᱟ ᱥᱟᱶᱛᱮ ᱱᱚᱜᱼᱚ ᱱᱚᱛᱮ ᱫᱮᱠᱷᱟᱣ ᱵᱮᱱ, ᱚᱱᱟ ᱢᱟᱹᱨᱤᱪ ᱠᱚᱞᱤᱧ ᱨᱚᱦᱚᱭ ᱟᱠᱟᱫᱼᱟ, ᱱᱚᱜᱼᱚ ᱱᱚᱜᱼᱚ ᱱᱚᱣᱟ ᱜᱮ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱥᱟᱛ, ᱟᱴ, ᱡᱮ ᱚᱱᱠᱟ ᱞᱤᱧ ᱦᱤᱥᱟᱹᱵᱮᱜᱼᱟ᱾ ᱟᱨ ᱦᱟᱱᱛᱮ ᱨᱮ ᱡᱟᱦᱟᱸ 12-13 ᱴᱤ ᱞᱤᱧ ᱨᱚᱦᱚᱭ ᱟᱠᱟᱫᱼᱟ, ᱢᱟᱱᱮ 11, 12 ᱜᱚᱴᱟᱝ ᱞᱤᱧ ᱨᱚᱦᱚᱭ ᱟᱠᱟᱫᱼᱟ᱾ ᱛᱟᱨ ᱱᱚᱣᱟ ᱫᱚ ᱩᱢᱨᱤ ᱫᱟᱨᱮ ᱠᱟᱱᱟ᱾ ᱟᱨ ᱛᱤᱥᱚᱜ ᱦᱟᱨᱟᱜ ᱛᱮ ᱛᱤᱥ ᱞᱤᱧ ᱡᱚᱢᱟ, ᱡᱟᱦᱟᱸ ᱨᱟᱹᱥᱠᱟᱹ ᱞᱤᱧ ᱵᱩᱡᱷᱟᱹᱣᱟ, ᱪᱮᱫᱟᱜ ᱪᱟᱥ ᱟᱠᱟᱫ ᱞᱤᱧ ᱥᱮ᱾ ᱠᱟᱛᱷᱟ ᱫᱚ ᱦᱩᱭᱩᱜ ᱠᱟᱱᱟ, ᱱᱚᱛᱮ ᱦᱚᱸ ᱢᱟᱹᱨᱤᱪ ᱜᱮ᱾ ᱟᱨ ᱚᱱᱟ ᱠᱷᱚᱱᱟᱜ ᱵᱮᱸᱜᱟᱲ ᱧᱮᱞ ᱛᱟᱵᱚᱱ ᱯᱮ, ᱱᱚᱣᱟ ᱠᱚᱫᱚ ᱵᱟᱹᱭᱥᱟᱹᱠᱷ ᱵᱚᱸᱜᱟ ᱵᱮᱸᱜᱟᱲ ᱠᱟᱱᱟ᱾ ᱱᱚᱝᱠᱟ ᱛᱮ ᱡᱟᱦᱟᱸ 25-30 ᱴᱤ ᱞᱤᱧ ᱨᱚᱦᱚᱭ ᱟᱠᱟᱫᱼᱟ, ᱱᱚᱝᱠᱟ ᱛᱮ, ᱱᱚᱝᱠᱟ ᱛᱮ ᱟᱹᱜᱩᱭ ᱵᱤᱱ, ᱱᱚᱝᱠᱟ ᱛᱮ, ᱱᱚᱝᱠᱟ ᱛᱮ ᱠᱟᱹᱴᱤᱡ ᱱᱚᱜᱼᱚ ᱱᱚᱝᱠᱟ᱾ ᱱᱚᱣᱟ ᱫᱚ ᱵᱟᱹᱭᱥᱟᱹᱠᱷ ᱵᱚᱸᱜᱟ ᱵᱮᱸᱜᱟᱲ ᱠᱟᱱᱟ᱾ ᱛᱟᱨᱯᱚᱨᱮ ᱱᱚᱜᱼᱚ ᱱᱚᱣᱟ ᱫᱚ ᱦᱟᱸᱜ ᱵᱷᱩᱸᱰᱤ ᱞᱤᱧ ᱨᱚᱦᱚᱭ ᱟᱠᱟᱫᱼᱟ, ᱵᱷᱩᱸᱰᱤ ᱠᱟᱱᱟ᱾ ᱚᱱᱟ ᱠᱚᱫᱚ ᱵᱷᱩᱸᱰᱤ ᱠᱟᱱᱟ᱾ ᱦᱟᱱᱮ ᱵᱷᱩᱸᱰᱤ, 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 ᱵᱷᱩᱸᱰᱤ ᱦᱟᱸᱰᱮ ᱫᱷᱟᱹᱵᱤᱡ ᱛᱮ᱾ ᱡᱟᱦᱟᱸ ᱵᱷᱩᱸᱰᱤ ᱥᱟᱶ ᱥᱟᱶᱛᱮ ᱦᱟᱱᱟ ᱫᱷᱟᱨᱮ ᱛᱮᱞᱤᱧ ᱨᱚᱦᱚᱭ ᱟᱠᱟᱫᱼᱟ᱾ ᱱᱚᱜᱼᱚᱭ ᱱᱟᱦᱟᱜ ᱧᱮᱞᱚᱜ ᱠᱟᱱᱟ, ᱱᱚᱜᱼᱚ ᱱᱚᱣᱟ ᱫᱚ ᱦᱩᱭᱩᱜ ᱠᱟᱱᱟ, ᱤᱭᱟᱹ ᱠᱟᱱᱟ, ᱠᱷᱟᱲᱟ ᱟᱲᱟᱜ, ᱢᱟᱨᱥᱚ ᱠᱷᱟᱲᱟ ᱠᱚ ᱢᱮᱛᱟᱜ ᱠᱟᱱᱟ᱾ ᱱᱚᱝᱠᱟ ᱛᱮᱞᱤᱧ ᱤᱭᱟᱹ ᱟᱠᱟᱫᱼᱟ᱾ ᱟᱪᱪᱷᱟ, ᱱᱚᱛᱮ ᱟᱹᱜᱩᱭ ᱵᱤᱱ, ᱦᱟᱸᱰᱮ ᱠᱩᱸᱫᱽᱨᱤ ᱞᱟᱝ ᱫᱮᱠᱷᱟᱣ ᱧᱚᱜ ᱟᱠᱚᱣᱟ᱾ ᱡᱟᱦᱟᱸ ᱪᱟᱥ ᱧᱚᱜ ᱠᱟᱜ ᱟᱹᱧ ᱥᱮ, ᱚᱱᱟ ᱠᱷᱟᱹᱛᱤᱨ ᱠᱟᱹᱴᱤᱡ ᱡᱚᱛᱚ ᱦᱚᱲᱤᱧ, ᱢᱟᱱᱮᱧ ᱪᱟᱥ ᱧᱚᱜ ᱠᱟᱜᱼᱟ, ᱚᱱᱟ ᱠᱷᱟᱹᱛᱤᱨ ᱠᱟᱹᱴᱤᱡ ᱡᱚᱛᱚ ᱦᱚᱲᱤᱧ ᱵᱟᱲᱟᱭ ᱧᱚᱜ ᱦᱚᱪᱚᱭᱮᱫ ᱯᱮᱭᱟ᱾ ᱟᱫᱚ ᱯᱩᱭᱞᱩ ᱯᱩᱭᱞᱩ ᱵᱟᱯᱞᱟ ᱞᱮᱠᱷᱟᱱ ᱵᱟᱵᱚᱱ ᱢᱮᱱᱟ, ᱯᱩᱭᱞᱩ ᱡᱚᱠᱷᱚᱱ ᱵᱚᱱ ᱵᱟᱯᱞᱟᱜᱼᱟ, ᱤᱧ ᱵᱟᱹᱦᱩ ᱫᱚ ᱱᱚᱝᱠᱟᱱ ᱜᱮᱭᱟ, ᱦᱟᱱᱠᱟᱱ ᱜᱮᱭᱟ, ᱤᱧ ᱵᱟᱹᱦᱩ ᱫᱚ ᱟᱹᱰᱤ ᱵᱮᱥᱟ, ᱤᱧ ᱵᱟᱹᱦᱩ ᱫᱚ ᱪᱚᱨᱚᱠ ᱜᱮᱭᱟ, ᱚᱱᱠᱟ ᱜᱮ ᱤᱧ ᱦᱚᱸ ᱱᱟᱣᱟᱧ ᱪᱟᱥ ᱟᱠᱟᱫᱼᱟ, ᱚᱱᱠᱟ ᱜᱮ ᱠᱟᱹᱴᱤᱡ ᱤᱧ ᱞᱟᱹᱭ ᱧᱚᱜ ᱜᱮᱭᱟ, ᱦᱟᱱᱟ ᱱᱚᱝᱠᱟᱧ ᱨᱚᱦᱚᱭ ᱟᱠᱟᱫᱼᱟ, ᱱᱟᱣᱟ ᱱᱚᱝᱠᱟᱧ ᱨᱚᱦᱚᱭ ᱟᱠᱟᱫᱼᱟ, ᱱᱟᱣᱟ ᱱᱟᱣᱟ ᱜᱟᱹᱰᱤ ᱠᱤᱨᱤᱧ ᱡᱚᱦᱚᱜ ᱞᱮᱠᱟ, ᱮᱭ ᱟᱞᱚᱯᱮ ᱡᱚᱴᱮᱫ ᱛᱤᱧᱟ, ᱚᱱᱮ ᱚᱱᱠᱟ ᱜᱮ ᱠᱷᱟᱹᱞᱤ ᱱᱟᱣᱟ ᱫᱚᱛᱚ ᱯᱮᱱᱴ ᱞᱮᱠᱟ ᱫᱤᱱ ᱜᱮ ᱥᱟᱯᱷᱟ ᱠᱟᱜ ᱵᱚᱱ ᱫᱚᱦᱚᱭᱟ, ᱫᱷᱩᱲᱤ ᱵᱟᱵᱚᱱ ᱤᱭᱟᱹ ᱦᱚᱪᱚᱣᱟᱜᱼᱟ, ᱠᱚᱴᱟ ᱯᱷᱟᱨᱪᱟᱭᱟᱵᱚᱱ, ᱚᱱᱠᱟ, ᱚᱱᱮ ᱚᱱᱠᱟᱱ ᱠᱟᱛᱷᱟ᱾ ᱟᱫᱚ ᱱᱚᱜᱼᱚ ᱱᱟ ᱠᱩᱸᱫᱽᱨᱤ ᱛᱟᱹᱞᱤᱧ, ᱱᱚᱣᱟ ᱫᱚ ᱠᱩᱸᱫᱽᱨᱤ ᱞᱤᱧ ᱪᱟᱥ ᱟᱠᱟᱫᱼᱟ᱾ ᱟᱨ ᱦᱟᱱᱠᱟ ᱠᱟᱛᱮ ᱯᱩᱨᱟᱹᱭ ᱟᱨᱦᱚᱸ ᱛᱮᱦᱮᱧ ᱟᱹᱜᱩ ᱠᱟᱛᱮ ᱛᱤᱱᱟᱹᱜ ᱜᱟᱱ ᱯᱩᱨᱟᱹᱭ ᱦᱩᱭᱩᱜᱼᱟ, ᱱᱚᱰᱮ ᱥᱟᱹᱨᱩ ᱵᱟᱨᱭᱟ ᱯᱮᱭᱟ ᱢᱮᱱᱟᱜᱼᱟ, ᱚᱱᱟᱛᱮ ᱯᱩᱨᱟᱹᱭ ᱥᱮᱱ ᱟᱹᱜᱩᱭ ᱵᱤᱱ᱾ ᱯᱩᱨᱟᱹᱭ ᱦᱚᱸ ᱟᱹᱰᱤ ᱰᱤᱜᱚ ᱰᱚᱜᱚ ᱦᱟᱨᱟ ᱟᱠᱟᱱᱟ᱾ ᱱᱚᱜᱼᱚᱭ ᱯᱩᱨᱟᱹᱭ ᱟᱹᱰᱤ ᱰᱤᱜᱚ ᱰᱚᱜᱚ ᱦᱟᱨᱟ ᱟᱠᱟᱱᱟ᱾ ᱡᱟᱦᱳᱠ, ᱟᱫᱚ ᱦᱟᱸᱜ ᱜᱮᱫ ᱦᱩᱭᱩᱜᱼᱟ, ᱜᱮᱫ ᱠᱟᱛᱮ ᱦᱟᱸᱜ ᱱᱚᱣᱟ ᱠᱚᱫᱚ ᱦᱟᱸᱜ ᱵᱮᱵᱚᱥᱛᱷᱟ ᱦᱩᱭᱩᱜᱼᱟ, ᱚᱱᱮ ᱚᱱᱠᱟ ᱠᱟᱛᱷᱟ᱾ ᱟᱫᱚ ᱞᱟᱭᱤᱠ, ᱥᱮᱭᱟᱨ, ᱠᱚᱢᱮᱱᱴᱤᱧ ᱛᱟᱵᱚᱱ ᱯᱮ᱾ ᱡᱟᱦᱳᱠ, ᱚᱠᱟ ᱞᱮᱠᱟ ᱦᱟᱸᱜ ᱠᱮᱢᱮᱨᱟ ᱠᱟᱱᱟ ᱵᱟᱹᱧ ᱞᱟᱹᱭ ᱫᱟᱲᱮᱭᱟᱜ ᱠᱟᱱᱟ᱾ ᱡᱟᱦᱳᱠ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱚᱱᱟ ᱥᱟᱶᱛᱮ ᱠᱤᱪᱷᱩ ᱥᱟᱨᱦᱟᱣ ᱦᱚᱸ ᱤᱢᱟᱹᱧ ᱛᱟᱵᱚᱱ ᱯᱮ᱾ ᱢᱟ ᱛᱚᱵᱮ, ᱟᱠᱟᱲ ᱵᱟᱦᱟ ᱯᱨᱚᱰᱟᱠᱥᱚᱱ, ᱤᱧ ᱜᱮ ᱫᱟᱢᱳᱫᱚᱨ ᱢᱩᱨᱢᱩ᱾ ᱢᱟ ᱥᱟᱱᱟᱢ ᱠᱚ ᱡᱚᱦᱟᱨ ᱜᱮ᱾